ᱥᱟᱱᱟᱢ ᱠᱚᱜᱮ ᱡᱚᱦᱟᱨ ᱟᱨ ᱢᱤᱫᱴᱮᱱ ᱱᱟᱣᱟ ᱵᱷᱤᱰᱤᱭᱳ ᱛᱮ ᱟᱯᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱟᱥᱟᱭᱮᱫ ᱞᱮ ᱟᱯᱮ ᱡᱚᱛᱚ ᱠᱚ ᱵᱮᱥ ᱨᱮᱯᱮ ᱛᱟᱦᱮᱱᱟ, ᱱᱟᱯᱟᱭ ᱨᱮᱯᱮ ᱛᱟᱦᱮᱱᱟ᱾ ᱟᱞᱮ ᱦᱚᱸ ᱟᱹᱰᱤ ᱢᱚᱡᱽ ᱨᱮ ᱢᱮᱱᱟᱜ ᱞᱮᱭᱟ, ᱨᱟᱹᱥᱠᱟᱹ ᱨᱮ ᱢᱮᱱᱟᱜ ᱞᱮᱭᱟ᱾ ᱛᱚ ᱱᱤᱛᱚᱜ ᱟᱹᱭᱩᱵ ᱥᱚᱢᱚᱭ ᱦᱩᱭᱩᱜ ᱠᱟᱱᱟ, ᱟᱹᱭᱩᱵᱟᱜ ᱛᱮ ᱤᱧ ᱢᱟ ᱥᱮᱛᱟᱜ ᱠᱷᱚᱱ ᱵᱷᱤᱰᱤᱭᱳ ᱢᱟ ᱵᱟᱹᱧ ᱮᱛᱚᱦᱚᱵ ᱫᱟᱲᱮᱭᱟᱜᱼᱟ᱾ ᱛᱚ ᱱᱤᱛᱚᱜ ᱱᱟᱜ ᱵᱷᱤᱰᱤᱭᱳ ᱱᱟᱜ ᱤᱧ ᱮᱦᱚᱵᱮᱜᱼᱟ᱾ ᱪᱮᱫ ᱮᱢ ᱢᱮᱱᱮᱫᱼᱟ ᱵᱟᱵᱟ? ᱦᱮᱸ, ᱡᱚᱦᱟᱨ ᱧᱚᱜ ᱠᱟᱜ ᱢᱮ᱾ ᱡᱚᱦᱟᱨ ᱜᱮ ᱥᱟᱱᱟᱢ ᱠᱚ, ᱡᱚᱦᱟᱨ ᱜᱮ᱾ ᱛᱚ ᱱᱤᱛᱚᱜ ᱱᱟᱜ ᱟᱹᱭᱩᱵᱟᱜ ᱥᱚᱢᱚᱭ ᱦᱩᱭᱩᱜ ᱠᱟᱱᱟ, ᱱᱤᱛᱚᱜ ᱱᱟᱜ ᱵᱟᱹᱵᱩ ᱱᱟᱜ ᱤᱧ ᱢᱟᱹᱞᱤᱥ ᱞᱟᱹᱜᱤᱫ᱾ ᱛᱚ ᱚᱱᱟ ᱢᱟᱲᱟᱝ ᱨᱮ ᱨᱟᱪᱟ ᱠᱚ ᱠᱟᱹᱴᱤᱡ ᱵᱚ ᱡᱚᱜ ᱵᱟᱲᱟ ᱧᱚᱜᱟ᱾ ᱦᱟᱱᱛᱮ ᱨᱮ ᱵᱟᱹᱦᱩ ᱛᱟᱹᱠᱤᱱ ᱠᱤᱱ ᱡᱚᱜᱮᱜᱼᱟ ᱛᱟᱦᱮᱸᱫ, ᱨᱟᱪᱟ ᱠᱤᱱ ᱡᱚᱜᱮᱜᱼᱟ, ᱤᱧ ᱦᱚᱸᱧ ᱜᱚᱲᱚ ᱧᱚᱜ ᱠᱤᱱᱟ᱾ ᱵᱟᱵᱟ ᱛᱟᱹᱠᱤᱱ ᱡᱚᱜᱮᱜᱼᱟ, ᱢᱟᱨᱟᱝ ᱜᱮ ᱪᱮ ᱨᱟᱪᱟ, ᱮᱠᱞᱟ ᱛᱮ ᱡᱚᱜ ᱦᱚᱸ ᱞᱟᱸᱜᱟ ᱜᱮ ᱵᱩᱡᱷᱟᱹᱜᱼᱟ᱾ ᱮᱱᱠᱷᱟᱱ ᱫᱚ ᱨᱟᱪᱟ ᱞᱤᱧ ᱡᱚᱜ ᱦᱩᱭ ᱞᱮᱠᱷᱟᱱ ᱱᱟᱜ ᱵᱟᱹᱵᱩ ᱛᱟᱹᱠᱤᱱ ᱢᱟᱹᱞᱤᱥᱮᱭᱟ᱾ ᱢᱟᱹᱞᱤᱥ ᱯᱚᱨᱮ ᱱᱟᱜ ᱤᱥᱤᱱ ᱵᱟᱲᱟ ᱠᱚ ᱦᱩᱭᱩᱜᱼᱟ, ᱪᱮ ᱵᱟᱵᱟ? ᱡᱚᱢᱟᱵᱚ ᱛᱮᱦᱮᱧ ᱫᱚ ᱥᱤᱵᱤᱞ ᱥᱤᱵᱤᱞᱟᱜ ᱵᱚ ᱤᱥᱤᱱᱟ, ᱥᱤᱵᱤᱞ ᱥᱤᱵᱤᱞᱟᱜ ᱵᱚ ᱡᱚᱢᱟ᱾ ᱴᱷᱤᱠ ᱜᱮᱭᱟ, ᱛᱚᱵᱮ ᱟᱯᱮ ᱡᱚᱛᱚ ᱠᱚ ᱵᱷᱤᱰᱤᱭᱳ ᱨᱮ ᱛᱟᱦᱮᱱ ᱯᱮ᱾ ᱟᱨ ᱚᱠᱚᱭ ᱠᱚ ᱵᱷᱤᱰᱤᱭᱳ ᱨᱮᱯᱮ ᱱᱟᱣᱟ ᱜᱮᱭᱟ, ᱪᱮᱱᱮᱞ ᱛᱮᱯᱮ ᱱᱟᱣᱟ ᱜᱮᱭᱟ, ᱪᱮᱱᱮᱞ ᱠᱚᱫᱚ ᱦᱟᱸᱜ ᱛᱟᱵᱚ ᱥᱟᱵᱥᱠᱨᱟᱭᱤᱵ ᱧᱚᱜ ᱠᱟᱜ ᱯᱮ᱾ ᱱᱟᱣᱟ ᱱᱟᱣᱟ ᱜᱮ ᱞᱮ ᱮᱦᱚᱵ ᱨᱩᱣᱟᱹᱲ ᱟᱠᱟᱫᱼᱟ ᱛᱚ, ᱟᱫᱚ ᱟᱯᱮ ᱠᱚᱣᱟᱜ ᱫᱩᱞᱟᱹᱲ ᱦᱚᱸᱞᱮ ᱟᱥᱚᱜ ᱠᱟᱱᱟ, ᱫᱚᱢᱮ ᱫᱚᱢᱮ ᱜᱮ ᱫᱩᱞᱟᱹᱲ ᱮᱢᱟ ᱞᱮᱯᱮ᱾ ᱱᱤᱛᱚᱜ ᱫᱚ ᱵᱟᱹᱵᱩ ᱵᱚ ᱢᱟᱹᱞᱤᱥᱮᱭᱟ, ᱞᱚᱜᱚᱱ ᱞᱚᱜᱚᱱ ᱵᱚ ᱢᱟᱹᱞᱤᱥᱮᱭᱟ, ᱨᱟᱵᱟᱝ ᱦᱚᱸ ᱨᱟᱵᱟᱝ ᱠᱟᱱᱟ᱾ ᱟᱨ ᱱᱚᱛᱮ ᱨᱮ ᱦᱚᱨᱦᱚ ᱟᱠᱟᱫᱼᱟᱭ ᱢᱟᱨᱟᱝ ᱵᱟᱹᱵᱩ ᱫᱚ᱾ ᱪᱮ ᱵᱟᱵᱟ? ᱩᱱᱤ ᱢᱟᱨᱟᱝ ᱵᱟᱹᱵᱩ ᱧᱮᱞ ᱞᱮᱠᱷᱟᱱ ᱟᱹᱰᱤ ᱥᱚᱠᱛᱚ ᱜᱮ ᱨᱟᱹᱥᱠᱟᱹᱜᱼᱟᱭ ᱪᱮ ᱞᱟᱸᱫᱟᱭᱟᱭ᱾ ᱥᱚᱠᱛᱚ ᱠᱩᱥᱤᱜᱼᱟ, ᱫᱚᱢᱮ ᱠᱩᱥᱤᱜᱼᱟᱭ, ᱚᱱᱟᱛᱮ ᱩᱱᱤ ᱫᱚ ᱢᱟᱹᱞᱤᱥ ᱠᱟᱭ ᱡᱚᱠᱷᱟᱡ ᱮ ᱦᱚᱨᱦᱚ ᱠᱟᱭᱟ᱾ ᱢᱟᱹᱞᱤᱥ, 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 ᱟᱪᱪᱷᱟ ᱵᱟᱵᱟ᱾ ᱢᱟᱹᱞᱤᱥ, ᱢᱟᱹᱞᱤᱥ, ᱟᱪᱪᱷᱟ ᱵᱟᱵᱟ᱾ ᱵᱟᱹᱵᱩ ᱛᱟᱹᱠᱤᱱ ᱠᱤᱱ ᱡᱟᱹᱯᱤᱫ ᱟᱠᱟᱫᱼᱟ ᱟᱨ ᱤᱥᱤᱱ ᱵᱟᱲᱟᱭᱟᱞᱮ᱾ ᱛᱮᱦᱮᱧ ᱫᱚ ᱠᱤᱪᱷᱩ ᱥᱯᱮᱥᱟᱞ ᱱᱟᱦᱟᱜ ᱞᱮ ᱵᱮᱱᱟᱣᱟ᱾ ᱥᱯᱮᱥᱟᱞ ᱢᱮᱱᱠᱷᱟᱱ ᱵᱟᱹᱵᱩ ᱟᱡ ᱵᱟᱵᱟ ᱱᱟᱦᱟᱜ ᱦᱤᱡᱩᱜ ᱟᱭ ᱥᱮ ᱛᱮᱦᱮᱧ, ᱪᱟᱞᱟᱣ ᱞᱮᱱ ᱛᱟᱦᱮᱱ ᱯᱮᱲᱟ ᱚᱲᱟᱜ᱾ ᱮᱱᱠᱷᱟᱱ ᱩᱱᱤ ᱯᱩᱨᱤ ᱟᱨ ᱢᱚᱴᱚᱨ ᱩᱛᱩ ᱫᱚᱢᱮ ᱠᱩᱥᱤᱭᱟᱜᱼᱟᱭ, ᱛᱚ ᱩᱱᱤ ᱱᱟᱦᱟᱜ ᱥᱟᱨᱯᱨᱟᱭᱤᱡᱽ ᱞᱮ ᱮᱢᱟᱭᱟ᱾ ᱟᱨ ᱩᱱᱤᱭᱟᱜ ᱢᱚᱛᱞᱚᱵ ᱪᱮᱫ ᱨᱟᱵᱟᱝ ᱨᱮ ᱦᱤᱡᱩᱜᱼᱟᱭ ᱪᱮ, ᱮᱱᱠᱷᱟᱱ ᱫᱚ ᱩᱱᱤᱭᱟᱜ ᱢᱚᱱ ᱯᱟᱥᱚᱱᱫ ᱡᱚᱢᱟᱜ ᱱᱟᱦᱟᱜ ᱛᱮᱦᱮᱧ ᱞᱮ ᱵᱮᱱᱟᱣᱟ᱾ ᱛᱚ ᱪᱚᱞᱚ ᱵᱚᱱ ᱪᱮᱫ ᱞᱮᱠᱟ ᱞᱮ ᱵᱮᱱᱟᱣᱮᱜᱼᱟ ᱱᱟᱦᱟᱜ, ᱛᱟᱵᱚᱱ ᱧᱮᱞ ᱯᱮ᱾ ᱦᱟᱱᱛᱮ ᱨᱮ ᱩᱱᱤ ᱵᱟᱹᱦᱩ ᱱᱟᱦᱟᱜ ᱟᱹᱞᱩ ᱠᱚᱭ ᱜᱮᱫᱮᱜᱼᱟ ᱟᱨ ᱢᱚᱴᱚᱨ ᱱᱟᱦᱟᱜ ᱤᱭᱟᱹ ᱠᱩᱠᱟᱨ ᱨᱮᱞᱮ ᱛᱤᱠᱤᱭᱟ ᱟᱨ ᱟᱴᱟ ᱠᱚ ᱥᱤᱯᱤ ᱠᱟᱛᱮ ᱯᱩᱨᱤ ᱱᱟᱦᱟᱜ ᱞᱮ ᱵᱮᱱᱟᱣᱟ᱾ ᱱᱟᱦᱟᱜ ᱯᱩᱨᱤᱧ ᱵᱮᱱᱟᱣ ᱠᱟᱱᱟ᱾ ᱞᱚᱜᱚᱱ ᱞᱚᱜᱚᱱ ᱞᱤᱧ ᱵᱮᱱᱟᱣᱮᱜᱼᱟ, ᱯᱟᱪᱷᱮ ᱱᱟᱜ ᱛᱮ ᱥᱮᱴᱮᱨᱚᱜ ᱠᱷᱟᱱᱮ᱾ ᱟᱨ ᱱᱚᱜᱼᱚᱭ ᱧᱮᱞ ᱯᱮ ᱛᱤᱱᱟᱹᱜ ᱱᱟᱯᱟᱭ ᱯᱩᱨᱤ ᱯᱷᱩᱞᱟᱹᱣᱮᱱᱟ᱾ ᱩᱱᱤ ᱥᱮ ᱵᱟᱡᱟᱨ ᱡᱟᱦᱟᱸ ᱛᱤᱱᱟᱹᱜ ᱪᱟᱞᱟᱜ ᱨᱮᱦᱚᱸ ᱯᱩᱨᱤ ᱜᱮ ᱡᱚᱢᱟᱭ᱾ ᱦᱚᱲ ᱫᱚ ᱥᱤᱵᱤᱞ ᱥᱤᱵᱤᱞ ᱦᱮᱲᱮᱢ ᱦᱮᱲᱮᱢᱟᱜ ᱠᱚᱠᱚ ᱡᱚᱢᱟ, ᱟᱡ ᱫᱚ ᱵᱟᱡᱟᱨ ᱡᱟᱦᱟᱸ ᱛᱤᱥ ᱪᱟᱞᱟᱣ ᱞᱮᱱᱠᱷᱟᱱ ᱫᱚ ᱯᱤᱴᱷᱟᱹᱭ ᱢᱮᱱᱠᱷᱟᱱ ᱯᱩᱨᱤ ᱜᱮ ᱡᱚᱢᱟᱭ᱾ ᱮᱱᱠᱷᱟᱱ ᱫᱚ ᱚᱱᱟ ᱢᱮᱱᱛᱮ ᱠᱩᱥᱤ ᱧᱚᱜᱚᱜᱼᱟᱭ ᱢᱮᱱᱛᱮ ᱱᱟᱜ ᱯᱩᱨᱤ ᱦᱚᱸᱞᱮ ᱵᱮᱱᱟᱣᱮᱜᱼᱟ᱾ ᱱᱚᱜᱼᱚᱭ ᱤᱧ ᱪᱷᱟᱹ ᱟᱹᱱᱤ ᱠᱟᱱᱟ ᱱᱟᱜ᱾ ᱟᱨ ᱦᱟᱱᱛᱮ ᱨᱮ ᱩᱱᱤ ᱵᱟᱹᱦᱩ ᱫᱚ ᱱᱟᱜ ᱮ ᱵᱮᱞᱟ ᱠᱟᱱᱟ ᱯᱩᱨᱤ᱾ ᱜᱩᱞᱟᱹᱭ ᱜᱩᱞᱟᱹᱭ ᱫᱷᱟᱨᱟ ᱱᱟᱜ ᱵᱮᱞᱟᱣ ᱢᱮ ᱛᱟᱵᱚ᱾ ᱦᱳᱭ, ᱜᱩᱞᱟᱹᱭ ᱜᱩᱞᱟᱹᱭ ᱜᱮ᱾ ᱯᱩᱨᱟᱹ ᱚᱱᱟ ᱫᱚᱠᱟᱱ ᱨᱮᱭᱟᱜ ᱞᱮᱠᱟ ᱜᱮ ᱧᱮᱞᱚᱜ ᱢᱟ᱾ ᱦᱳᱭ, ᱠᱟᱛᱷᱟ ᱱᱚᱝᱠᱟ ᱜᱩᱞᱟᱹᱭ ᱜᱩᱞᱟᱹᱭ ᱵᱮᱱᱟᱣᱮᱜᱼᱟ᱾ ᱦᱮᱸ᱾ ᱴᱷᱤᱠ ᱜᱮᱭᱟ ᱛᱚᱵᱮ, ᱟᱯᱮ ᱠᱚ ᱞᱟᱹᱜᱤᱫ ᱱᱟᱜ ᱞᱮ ᱵᱮᱱᱟᱣᱮᱜᱼᱟ ᱛᱟᱵᱚ᱾ ᱱᱚᱜᱼᱚᱭ ᱱᱤᱭᱟᱹ ᱠᱚᱛᱮ ᱜᱮ ᱱᱟᱦᱟᱜ ᱵᱚ ᱦᱩᱭᱩᱜᱼᱟ, ᱡᱚᱛᱚ ᱦᱚᱲ ᱜᱮᱵᱚ ᱡᱚᱢᱟ ᱯᱩᱨᱤ ᱟᱨ ᱜᱷᱩᱜᱽᱱᱤ᱾ ᱱᱤᱛᱚᱜ ᱧᱤᱫᱟᱹ 11ᱴᱟ ᱦᱩᱭᱮᱱ ᱜᱮᱭᱟ ᱟᱨ ᱱᱤᱛᱚᱜ ᱫᱷᱟᱹᱵᱤᱡ ᱵᱟᱹᱵᱩ ᱟᱡ ᱵᱟᱵᱟ ᱵᱟᱭ ᱦᱮᱡ ᱠᱟᱱᱟ᱾ ᱟᱨ ᱟᱹᱞᱤᱧ ᱡᱚᱢ ᱞᱟᱹᱜᱤᱫ ᱞᱤᱧ ᱛᱟᱺᱜᱤ ᱟᱠᱟᱫᱮᱭᱟ᱾ ᱟᱨ ᱱᱩᱭ ᱧᱮᱞᱮ ᱯᱮ ᱪᱮᱫ ᱞᱮᱠᱟ ᱵᱟᱹᱵᱩ ᱠᱷᱮᱞ ᱠᱟᱱᱟᱭ᱾ ᱟᱨ ᱯᱩᱨᱟᱹ ᱟᱹᱭᱩᱵ ᱛᱚᱨᱟ ᱠᱷᱚᱱᱮ ᱡᱟᱹᱯᱤᱫᱮᱜᱼᱟ ᱪᱮ, ᱟᱨ ᱯᱩᱨᱟᱹ 2-3 ᱜᱷᱚᱱᱴᱟ ᱡᱟᱹᱯᱤᱫ ᱮᱵᱷᱮᱱ ᱠᱟᱛᱮ ᱯᱩᱨᱟᱹ ᱠᱷᱮᱞ ᱠᱟᱱᱟ᱾ ᱧᱮᱞ ᱯᱮ ᱪᱮᱫ ᱞᱮᱠᱟᱭ ᱠᱷᱮᱞ ᱠᱟᱱᱟ᱾ ᱵᱟᱵᱟ ᱛᱤᱱ ᱨᱮ ᱦᱤᱡᱩᱜ ᱵᱟᱵᱟ, ᱵᱟᱵᱟ ᱫᱚ ᱛᱤᱱ ᱨᱮ ᱦᱤᱡᱩᱜ? ᱛᱚ ᱜᱟᱛᱮ ᱠᱚ, ᱱᱤᱛᱚᱜ ᱱᱟᱦᱟᱜ ᱱᱚᱜᱼᱚᱭ ᱡᱚᱢ ᱞᱟᱹᱜᱤᱫ ᱞᱮ ᱟᱨ ᱛᱟᱺᱜᱤ ᱛᱟᱺᱜᱤ ᱛᱮ ᱛᱟᱺᱜᱤ ᱵᱷᱟᱜᱟᱣ ᱱᱟᱞᱮ, ᱵᱟᱵᱟ ᱟᱡ ᱵᱟᱵᱟ ᱜᱮ ᱵᱟᱭ ᱥᱮᱴᱮᱨᱚᱜᱼᱟ᱾ ᱟᱨ ᱱᱤᱛᱚᱜ ᱱᱤᱛᱚᱜ ᱜᱮ ᱯᱷᱳᱱ ᱞᱮᱫ ᱛᱟᱦᱮᱸᱫ ᱪᱮ ᱛᱮᱦᱮᱧ ᱢᱮᱱᱮᱫᱼᱟᱭ ᱵᱟᱭ ᱦᱮᱡ ᱫᱟᱲᱮᱭᱟᱜᱼᱟ, ᱠᱟᱹᱢᱤ ᱵᱟᱭ ᱪᱟᱵᱟ ᱟᱠᱟᱱᱟ᱾ ᱟᱨ ᱠᱚᱭᱚᱜ ᱠᱚᱭᱚᱜ ᱛᱮ ᱛᱟᱨᱟ ᱦᱚᱴᱚᱜ ᱠᱚ ᱡᱤᱞᱤᱧ ᱪᱟᱵᱟᱭᱮᱱᱟ, ᱟᱨᱦᱚᱸ ᱵᱟᱭ ᱥᱮᱴᱮᱨ ᱞᱮᱱᱟ᱾ ᱮᱱᱠᱷᱟᱱ ᱟᱞᱮ ᱟᱡ ᱢᱟ ᱵᱟᱭ ᱦᱮᱡ ᱞᱮᱱᱟ, ᱟᱡ ᱞᱟᱹᱜᱤᱫ ᱞᱮ ᱵᱮᱱᱟᱣ ᱞᱮᱫ ᱛᱟᱦᱮᱱ ᱥᱟᱨᱯᱨᱟᱭᱤᱡᱽ ᱮᱭᱟᱞᱮ ᱢᱮᱱᱛᱮ, ᱠᱤᱱᱛᱩ ᱵᱟᱭ ᱦᱮᱡ ᱞᱮᱱᱠᱷᱟᱱ ᱫᱚ ᱡᱚᱢ ᱠᱟᱜ ᱠᱟᱱᱟᱞᱮ᱾ ᱟᱨ ᱱᱚᱜᱼᱚᱭ ᱟᱯᱮ ᱠᱚᱦᱚᱸ ᱛᱟᱵᱚ ᱡᱚᱢ ᱯᱮ, ᱟᱯᱮ ᱞᱟᱹᱜᱤᱫ ᱱᱚᱜᱼᱚᱭ ᱯᱩᱨᱤ ᱟᱨ ᱱᱚᱜᱼᱚᱭ ᱜᱷᱩᱜᱽᱱᱤ ᱢᱚᱴᱚᱨ ᱩᱛᱩ᱾ ᱛᱚ ᱴᱷᱤᱠ ᱜᱮᱭᱟ, ᱟᱞᱮ ᱦᱚᱸᱞᱮ ᱡᱚᱢᱟ ᱱᱤᱛᱚᱜ, ᱧᱤᱫᱟᱹ ᱦᱚᱸ ᱟᱹᱰᱤ ᱜᱟᱱ ᱦᱩᱭᱱᱟ ᱪᱮ᱾ ᱛᱚ ᱜᱟᱛᱮ ᱠᱚ, ᱡᱚᱢ ᱵᱟᱲᱟ ᱦᱚᱸᱞᱮ ᱦᱩᱭ ᱠᱮᱜᱼᱟ ᱟᱨ ᱧᱤᱫᱟᱹ ᱦᱚᱸ ᱟᱹᱰᱤ ᱜᱟᱱ ᱧᱤᱫᱟᱹᱭᱮᱱᱟ᱾ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱱᱟᱦᱟᱜ ᱵᱚᱱ ᱢᱩᱪᱟᱹᱫᱮᱜᱼᱟ᱾ ᱟᱨ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱱᱟᱦᱟᱜ ᱞᱟᱹᱭ ᱯᱮ᱾ ᱟᱨ ᱪᱮᱫ ᱠᱚ ᱠᱩᱥᱤᱭᱟᱜ ᱠᱟᱱᱟ ᱯᱮ, ᱵᱟᱯᱮ ᱠᱩᱥᱤᱭᱟᱜ ᱠᱟᱱᱟ, ᱚᱱᱟ ᱠᱚᱦᱚᱸ ᱱᱟᱦᱟᱜ ᱠᱚᱢᱮᱱᱴ ᱠᱟᱛᱮ ᱞᱟᱹᱭ ᱯᱮ᱾ ᱱᱟᱣᱟ ᱱᱟᱣᱟ ᱜᱮ ᱵᱷᱤᱰᱤᱭᱳ ᱞᱮ ᱵᱮᱱᱟᱣ ᱨᱩᱣᱟᱹᱲᱮᱜᱼᱟ ᱛᱚ᱾ ᱟᱨ ᱚᱠᱚᱭ ᱠᱚ ᱪᱮᱱᱮᱞ ᱨᱮᱯᱮ ᱱᱟᱣᱟ ᱜᱮᱭᱟ, ᱪᱮᱱᱮᱞ ᱦᱚᱸ ᱛᱟᱵᱚ ᱥᱟᱵᱥᱠᱨᱟᱭᱤᱵ ᱠᱟᱜ ᱯᱮ᱾ ᱟᱨ ᱧᱟᱯᱟᱢ ᱟᱵᱚᱱ ᱟᱨ ᱢᱤᱫᱴᱟᱝ ᱵᱷᱤᱰᱤᱭᱳ ᱨᱮ᱾ ᱡᱚᱦᱟᱨ ᱜᱮ, ᱥᱟᱹᱜᱩᱱ ᱧᱤᱫᱟᱹ, ᱵᱮᱥ ᱨᱮ ᱛᱟᱦᱮᱱ ᱯᱮ, ᱨᱟᱹᱥᱠᱟᱹ ᱨᱮ ᱛᱟᱦᱮᱱ ᱯᱮ᱾